ᱱᱚᱣᱟ ᱫᱚ ᱡᱟᱦᱟᱸ ᱫᱟᱨᱮ ᱵᱚᱱ ᱧᱮᱞ ᱧᱟᱢᱮᱫ ᱫᱚ, ᱱᱚᱣᱟ ᱫᱚ ᱢᱟᱛᱠᱚᱢ ᱫᱟᱨᱮ ᱠᱟᱱᱟ᱾ ᱱᱚᱣᱟ ᱢᱟᱛᱠᱚᱢ ᱫᱟᱨᱮ ᱨᱮᱱᱟᱜ ᱵᱟᱦᱟ ᱫᱚ ᱵᱚᱸᱜᱟ ᱵᱩᱨᱩ ᱨᱮᱵᱚᱱ ᱞᱟᱜᱟᱣᱟ, ᱵᱟᱦᱟ ᱵᱚᱸᱜᱟ ᱨᱮ, ᱱᱚᱣᱟ ᱥᱟᱶᱛᱮ ᱟᱨ ᱥᱟᱨᱡᱚᱢ ᱵᱟᱦᱟ᱾ ᱟᱨ ᱱᱚᱣᱟ ᱢᱟᱛᱠᱚᱢ ᱵᱟᱦᱟ ᱫᱚ ᱢᱟᱨᱮ ᱞᱮᱱᱠᱷᱟᱱ ᱫᱚ ᱚᱱᱟ ᱫᱚ ᱯᱟᱹᱣᱨᱟᱹ ᱫᱟᱜ, ᱨᱟᱱ ᱫᱟᱜ ᱵᱚᱱ ᱛᱮᱭᱟᱨᱟ᱾ ᱟᱨ ᱱᱚᱣᱟ ᱨᱮᱱᱟᱜ ᱡᱚ ᱫᱚ ᱠᱩᱸᱭᱰᱤ ᱵᱚᱱ ᱞᱟᱹᱭᱟ᱾ ᱠᱩᱸᱭᱰᱤ ᱨᱮᱱᱟᱜ ᱫᱚ ᱟᱨᱦᱚᱸ ᱧᱩᱛᱩᱢ ᱢᱮᱱᱟᱜᱼᱟ, ᱡᱟᱦᱟᱸ ᱫᱚ ᱵᱟᱠᱟᱲᱮ᱾ ᱚᱱᱟ ᱵᱟᱠᱟᱲᱮ ᱛᱮᱫ ᱫᱚᱵᱚᱱ ᱡᱚᱢᱟ᱾ ᱟᱨ ᱠᱩᱸᱭᱰᱤ ᱡᱟᱝ ᱫᱟᱹᱞ ᱫᱚ, ᱚᱱᱟ ᱫᱚ ᱥᱩᱱᱩᱢ ᱦᱩᱭᱩᱜᱼᱟ᱾ ᱚᱱᱟ ᱥᱩᱱᱩᱢ ᱦᱚᱸ ᱟᱹᱰᱤ ᱞᱮᱠᱟᱱ ᱨᱟᱱ ᱨᱮ ᱠᱟᱹᱢᱤ ᱨᱮ ᱞᱟᱜᱟᱜᱼᱟ, ᱡᱟᱦᱟᱸ ᱫᱚ ᱢᱟᱹᱞᱤᱥ ᱠᱚᱨᱮ ᱟᱨ ᱥᱟᱵᱚᱱ ᱛᱮᱭᱟᱨ ᱠᱚᱨᱮ ᱦᱚᱸ᱾ ᱟᱨ ᱱᱚᱣᱟ ᱡᱟᱦᱟᱸ ᱠᱟᱲᱮ ᱛᱮᱫ, ᱚᱱᱟ ᱠᱟᱲᱮ ᱫᱚ ᱟᱵᱚᱣᱟᱜ ᱥᱤᱫᱷᱟᱹ ᱥᱩᱪᱤ ᱠᱟᱹᱢᱤ ᱨᱮᱵᱚᱱ ᱞᱟᱜᱟᱣᱟ᱾ ᱚᱱᱟ ᱫᱷᱩᱣᱟᱹ ᱛᱮᱫ ᱵᱚᱱ ᱦᱟᱛᱟᱣᱟ᱾ ᱚᱱᱟ ᱫᱷᱩᱣᱟᱹ ᱛᱮᱫᱚ ᱤᱰᱤᱡ ᱠᱚᱠᱚ ᱜᱩᱡᱩᱜᱼᱟ᱾ ᱱᱚᱣᱟ ᱢᱟᱛᱠᱚᱢ ᱫᱟᱨᱮ ᱫᱚ ᱟᱵᱚᱣᱟᱜ ᱠᱟᱹᱢᱤ ᱨᱮ ᱟᱹᱰᱤ ᱛᱮᱫ ᱜᱮ ᱨᱟᱱ ᱠᱟᱹᱢᱤ ᱨᱮ ᱞᱟᱜᱟᱜ ᱠᱟᱱᱟ᱾ ᱱᱚᱣᱟ ᱨᱮᱱᱟᱜ ᱪᱷᱟᱞ ᱛᱮᱫ ᱦᱚᱸ ᱞᱟᱜᱟᱜ ᱜᱮᱭᱟ ᱨᱟᱱ ᱞᱮᱠᱟ ᱛᱮᱜᱮ᱾ ᱟᱫᱚ ᱚᱱᱟ ᱫᱚ ᱵᱟᱰᱟᱭ ᱞᱮᱠᱷᱟᱱ ᱫᱚ ᱨᱟᱱ᱾ ᱱᱚᱜᱼᱚᱭ ᱱᱚᱣᱟ ᱨᱮᱜᱮ ᱢᱤᱫ ᱫᱟᱨᱮ ᱫᱚ ᱢᱟᱛᱠᱚᱢ, ᱮᱱᱠᱷᱟᱱ ᱧᱩᱛᱩᱢ ᱫᱚ ᱟᱹᱰᱤᱜᱟᱱ ᱟᱹᱰᱤ ᱞᱮᱠᱟ ᱵᱷᱮᱜᱟᱨ ᱜᱮᱭᱟ᱾ ᱵᱟᱦᱟ ᱛᱮᱫ ᱫᱚ ᱢᱟᱛᱠᱚᱢ ᱵᱚᱱ ᱞᱟᱹᱭᱮᱜᱼᱟ, ᱡᱚ ᱛᱮᱫ ᱫᱚ ᱠᱩᱸᱭᱰᱤ ᱵᱚᱱ ᱞᱟᱹᱭᱮᱜᱼᱟ, ᱟᱨᱚ ᱚᱱᱟ ᱡᱟᱦᱟᱸ ᱡᱚ ᱨᱮᱱᱟᱜ ᱫᱟᱹᱞ ᱛᱮᱫ ᱵᱚᱱ ᱡᱚᱢ ᱫᱚ, ᱚᱱᱟ ᱫᱚ ᱵᱟᱠᱟᱲᱮ ᱦᱚᱸᱵᱚᱱ ᱞᱟᱹᱭᱮᱜᱼᱟ᱾ ᱟᱨ ᱚᱱᱟ ᱡᱚ ᱵᱷᱤᱛᱤᱨ ᱨᱮ ᱡᱟᱦᱟᱸ ᱫᱟᱹᱞ ᱦᱮᱱᱟᱜ ᱫᱚ, ᱚᱱᱟ ᱥᱩᱱᱩᱢᱮᱜᱼᱟ ᱵᱚᱱ ᱡᱟᱦᱟᱸ ᱠᱩᱸᱭᱰᱤ ᱥᱩᱱᱩᱢ, ᱚᱱᱟ ᱠᱷᱚᱱ ᱜᱮ ᱦᱩᱭᱩᱜ ᱠᱟᱱᱟ᱾ ᱚᱱᱟ ᱠᱩᱸᱭᱰᱤ ᱥᱩᱱᱩᱢ ᱦᱚᱸ ᱥᱚᱦᱨᱟᱭ ᱨᱮ ᱰᱟᱝᱨᱟ ᱫᱮᱨᱮᱧ ᱨᱮᱵᱚᱱ ᱡᱚᱫᱟ, 3 ᱢᱟᱦᱟ ᱠᱷᱚᱱ 5 ᱢᱟᱦᱟ ᱚᱱᱠᱟ᱾ ᱟᱨ ᱚᱱᱟ ᱥᱩᱱᱩᱢ ᱦᱚᱸ ᱚᱱᱮ ᱡᱟᱦᱟᱸᱧ ᱞᱟᱹᱭ ᱠᱮᱫ, ᱨᱟᱱ ᱨᱮ ᱞᱟᱜᱟᱜ ᱠᱟᱱᱟ, ᱢᱟᱹᱞᱤᱥ ᱨᱟᱱ ᱦᱟᱹᱥᱩ ᱠᱚᱨᱮᱱᱟᱜ᱾ ᱟᱨ ᱱᱚᱛᱮ ᱥᱟᱵᱟᱱ ᱠᱚᱦᱚᱸ ᱠᱚ ᱛᱮᱭᱟᱨᱮᱫ ᱜᱮᱭᱟ᱾ ᱱᱚᱜᱼᱚ ᱱᱚᱝᱠᱟ ᱱᱚᱣᱟ ᱫᱟᱨᱮ ᱠᱚ ᱡᱩᱫᱤ ᱵᱚᱱ ᱢᱟᱜᱟ, ᱛᱟᱦᱚᱞᱮ ᱱᱚᱜᱼᱚ ᱱᱚᱣᱟ ᱡᱟᱦᱟᱸ ᱠᱚᱵᱚᱱ ᱧᱟᱢᱮᱫ ᱛᱟᱦᱮᱸᱫ ᱱᱚᱣᱟ ᱫᱟᱨᱮ ᱠᱷᱚᱱ, ᱚᱱᱟ ᱠᱚᱫᱚ ᱟᱫᱚ ᱵᱟᱵᱚᱱ ᱧᱟᱢ ᱞᱮᱠᱷᱟᱱ ᱟᱹᱰᱤᱜᱟᱱ ᱮᱴᱠᱮᱴᱚᱬᱮ ᱨᱮᱵᱚᱱ ᱯᱟᱲᱟᱜᱼᱟ᱾ ᱱᱚᱜᱼᱚ ᱱᱚᱣᱟ ᱫᱟᱨᱮ ᱠᱚᱨᱮᱱᱟᱜ ᱜᱩᱱᱟᱜᱩᱱ ᱵᱟᱵᱚᱱ ᱵᱟᱰᱟᱭ ᱛᱮᱜᱮ ᱡᱟᱹᱱᱤᱡ ᱠᱷᱟᱱ ᱫᱟᱨᱮ ᱠᱚᱫᱚ ᱵᱚᱱ ᱢᱟᱜ ᱜᱤᱰᱤ ᱠᱟᱜ ᱠᱟᱱᱟ᱾ ᱟᱫᱚ ᱱᱚᱜᱼᱚ ᱱᱚᱣᱟ ᱫᱟᱨᱮ ᱡᱩᱫᱤ ᱡᱚᱜᱟᱣ ᱵᱟᱵᱚᱱ ᱫᱚᱦᱚᱭᱟ, ᱛᱟᱦᱚᱞᱮ ᱱᱚᱜᱼᱚᱭ ᱡᱮ ᱥᱩᱱᱩᱢ ᱠᱷᱚᱱ ᱦᱟᱹᱥᱩ ᱨᱮᱱᱟᱜ ᱢᱟᱹᱞᱤᱥ ᱨᱟᱱ ᱦᱚᱸ ᱛᱮᱭᱟᱨᱚᱜ ᱠᱟᱱᱟ, ᱟᱨ ᱱᱚᱜᱼᱚᱭ ᱠᱟᱲᱮ ᱠᱷᱚᱱ ᱡᱟᱦᱟᱸ ᱵᱚᱱ ᱦᱟᱛᱟᱣᱮᱫ ᱫᱷᱩᱣᱟᱹ, ᱚᱱᱟ ᱵᱷᱟᱸᱰᱟᱱ ᱠᱚᱨᱮ ᱛᱩᱯᱩ ᱨᱟᱠᱟᱵ ᱠᱟᱛᱮ, ᱱᱚᱜᱼᱚ ᱱᱚᱣᱟ ᱡᱤᱱᱤᱥ ᱠᱚ ᱵᱟᱵᱚᱱ ᱧᱟᱢᱟ᱾ ᱛᱟᱦᱚᱞᱮ ᱵᱟᱵᱚᱱ ᱧᱟᱢᱟ ᱡᱚᱠᱷᱚᱱ ᱜᱮ, ᱛᱟᱦᱚᱞᱮ ᱟᱵᱚ ᱚᱱᱟ ᱠᱷᱚᱱ ᱫᱚ ᱥᱟᱦᱟ ᱨᱮᱵᱚᱱ ᱛᱟᱦᱮᱱᱟ ᱟᱨ ᱚᱱᱟ ᱠᱟᱹᱢᱤ ᱵᱟᱝ ᱥᱤᱜᱤᱞᱚᱜ ᱛᱟᱵᱚᱱᱟ᱾ ᱱᱚᱜᱼᱚᱭ ᱡᱟᱦᱟᱸ ᱢᱟᱨᱮ ᱢᱟᱛᱠᱚᱢ 2-3 ᱥᱮᱨᱢᱟ, 5 ᱥᱮᱨᱢᱟ, ᱡᱟᱦᱟᱸ ᱛᱤᱱᱟᱹᱜ ᱢᱟᱨᱮᱜᱼᱟ ᱩᱱᱟᱹᱜ ᱜᱮ ᱚᱱᱟ ᱨᱮᱱᱟᱜ ᱨᱟᱱ ᱜᱩᱱ ᱧᱟᱢᱚᱜᱼᱟ᱾ ᱚᱱᱟ ᱦᱚᱸ ᱚᱱᱮ ᱡᱟᱣᱟ ᱠᱟᱛᱮ ᱡᱟᱦᱟᱸ ᱵᱚᱱ ᱯᱟᱹᱣᱨᱟᱹᱭᱮᱫ, ᱚᱱᱟ ᱯᱟᱹᱣᱨᱟᱹ ᱫᱟᱜ ᱦᱚᱸ ᱟᱹᱰᱤ ᱜᱮ ᱨᱟᱱ ᱞᱮᱠᱟᱭ ᱠᱟᱹᱢᱤᱭᱟ ᱢᱟᱹᱱᱢᱤᱭᱟᱜ ᱦᱚᱲᱢᱚ ᱨᱮ᱾ ᱟᱨ ᱚᱱᱟ ᱨᱟᱱ ᱫᱟᱜ ᱨᱟᱱ ᱞᱮᱠᱟ ᱧᱩ ᱞᱮᱠᱷᱟᱱ ᱨᱟᱱ ᱞᱮᱠᱟ ᱜᱮ ᱠᱟᱹᱢᱤᱭᱟᱭ᱾ ᱟᱨ ᱨᱟᱱ ᱠᱷᱚᱱ ᱵᱟᱹᱲᱛᱤ ᱧᱩ ᱞᱮᱠᱷᱟᱱ ᱚᱱᱟ ᱫᱚ ᱵᱤᱥ ᱞᱮᱠᱟᱭ ᱠᱟᱹᱢᱤ ᱠᱟᱱᱟ᱾ ᱚᱱᱟ ᱨᱟᱱ ᱫᱟᱜ ᱦᱚᱸ ᱚᱱᱟ ᱟᱵᱚᱣᱟᱜ ᱡᱟᱦᱟᱸ ᱢᱟᱭᱟᱢ ᱠᱩᱸᱰᱤ ᱦᱮᱱᱟᱜᱼᱟ, ᱚᱱᱟ ᱢᱟᱭᱟᱢ ᱠᱩᱸᱰᱤ ᱨᱮᱱᱟᱜ ᱢᱤᱫᱴᱟᱝ ᱫᱟᱲᱮᱭ ᱛᱮᱭᱟᱨ ᱫᱟᱲᱮᱭᱟᱜᱼᱟ᱾ ᱟᱨ ᱚᱱᱟ ᱡᱟᱦᱟᱸ ᱟᱵᱚᱣᱟᱜ ᱢᱟᱭᱟᱢ ᱥᱤᱨᱟᱹ ᱠᱚᱨᱮ ᱡᱟᱦᱟᱸ ᱫᱚ ᱤᱛᱤᱞ ᱡᱚᱢ ᱠᱟᱛᱮ, ᱚᱱᱟ ᱤᱛᱤᱞ ᱡᱩᱫᱤ ᱚᱱᱟ ᱢᱟᱭᱟᱢ ᱥᱤᱨᱟᱹ ᱨᱮ ᱛᱟᱹᱯᱩᱜᱚᱜᱼᱟ, ᱚᱱᱟ ᱛᱟᱹᱯᱩᱜ ᱤᱛᱤᱞ ᱠᱚᱦᱚᱸ ᱱᱟᱥᱮ ᱫᱚᱭ ᱥᱟᱦᱟ ᱠᱮᱜᱮᱭᱟ᱾ ᱚᱱᱮ ᱚᱱᱠᱟᱱ ᱚᱱᱟ ᱨᱮᱱᱟᱜ ᱢᱤᱫ ᱜᱩᱱ ᱦᱮᱱᱟᱜᱼᱟ᱾ ᱟᱫᱚ ᱱᱚᱜᱼᱚ ᱱᱚᱝᱠᱟ ᱡᱩᱫᱤ ᱫᱟᱨᱮ ᱵᱚᱱ ᱢᱟᱜᱟ, ᱛᱟᱦᱚᱞᱮ ᱚᱱᱟ ᱤᱛᱤᱞ ᱫᱚ ᱚᱠᱟ ᱨᱮᱵᱚᱱ ᱧᱟᱢᱟ? ᱵᱟᱵᱚᱱ ᱧᱟᱢᱟ᱾ ᱚᱱᱟ ᱨᱟᱱ ᱚᱠᱟ ᱨᱮᱵᱚᱱ ᱧᱟᱢᱟ? ᱵᱟᱵᱚᱱ ᱧᱟᱢ ᱫᱟᱲᱮᱭᱟᱜᱼᱟ᱾ ᱛᱟᱦᱚᱞᱮ ᱦᱚᱸᱜᱼᱚ ᱱᱚᱝᱠᱟ ᱵᱟᱝ ᱵᱟᱰᱟᱭ ᱠᱟᱛᱮ ᱟᱞᱚᱵᱚᱱ ᱢᱟᱜᱽ ᱢᱟ᱾ ᱱᱚᱣᱟ ᱫᱟᱨᱮ ᱠᱚᱫᱚ ᱟᱵᱚ ᱵᱚᱱ ᱡᱚᱜᱟᱣ ᱢᱟ᱾ ᱟᱨ ᱡᱩᱫᱤ ᱚᱱᱠᱟᱱ ᱡᱟᱭᱜᱟ ᱠᱚ ᱦᱮᱱᱟᱜ ᱛᱟᱵᱚᱱ ᱠᱷᱟᱱ ᱵᱚᱱ ᱨᱚᱦᱚᱭ ᱫᱟᱨᱮ ᱢᱟ᱾ ᱟᱨ ᱱᱚᱜᱼᱚ ᱱᱚᱣᱟ ᱨᱮᱱᱟᱜ ᱜᱩᱱᱟᱜᱩᱱ ᱛᱮᱫ ᱵᱚᱱ ᱟᱵᱚ ᱵᱚᱱ ᱦᱟᱛᱟᱣ ᱢᱟ ᱟᱨ ᱵᱚᱱ ᱵᱮᱵᱚᱦᱟᱨ ᱢᱟ᱾ ᱱᱤᱱᱟᱹᱜ ᱜᱮ ᱛᱮᱦᱮᱧ ᱫᱚ ᱞᱟᱹᱭ ᱠᱟᱛᱮ ᱱᱚᱰᱮ ᱜᱮᱧ ᱢᱩᱪᱟᱹᱫ ᱮᱫᱟ᱾